ᱡᱚᱦᱟᱨ ᱜᱮ ᱵᱚᱠᱚᱧ᱾ ᱡᱚᱦᱟᱨ ᱜᱮ᱾ ᱛᱚ ᱠᱟᱹᱴᱤᱡ ᱤᱧ ᱩᱯᱨᱩᱢ ᱞᱮᱵᱚ ᱜᱮ᱾ ᱟᱵᱚ ᱥᱟᱶ ᱨᱮ ᱢᱮᱱᱟᱭᱟ ᱨᱚᱢᱮᱥ ᱦᱮᱢᱵᱨᱚᱢ ᱵᱚᱭᱦᱟ᱾ ᱱᱚᱜᱼᱚᱭ ᱨᱤᱥᱮᱱᱴ ᱜᱮ ᱱᱮᱥᱱᱟᱞ ᱰᱨᱟᱜᱚᱱ ᱵᱳᱴ ᱠᱚᱢᱯᱤᱴᱤᱥᱚᱱ ᱨᱮ ᱡᱤᱛᱠᱟᱹᱨ ᱟᱠᱟᱱᱟ ᱠᱚ᱾ ᱠᱟᱹᱴᱤᱡ ᱠᱩᱞᱤ ᱢᱮ ᱛᱟᱵᱚᱱᱟᱹᱧ, ᱚᱱᱟ ᱫᱚ ᱛᱤᱥ ᱠᱚᱥᱮᱱ ᱱᱚᱣᱟ ᱫᱚ ᱦᱩᱭᱱᱟ ᱠᱚᱢᱯᱤᱴᱤᱥᱚᱱ? ᱚᱱᱟ ᱮᱯᱨᱤᱞ ᱢᱟᱥ ᱠᱚᱨᱮ ᱜᱮ ᱦᱩᱭ ᱠᱟᱱᱟ, ᱵᱤᱦᱟᱨ ᱨᱮ, ᱡᱷᱤᱞᱟᱢ ᱱᱚᱫᱤ ᱤᱭᱟᱹ ᱨᱮ᱾ ᱡᱷᱤᱞᱟᱢ ᱱᱟᱹᱭ ᱨᱮ ᱦᱩᱭ ᱠᱟᱱᱟ᱾ ᱛᱤᱱᱟᱹᱜ ᱠᱤᱞᱳᱢᱤᱴᱟᱨ ᱜᱟᱱ ᱪᱟᱹᱞᱩ ᱦᱩᱭᱩᱜᱼᱟ? 500 ᱢᱤᱴᱟᱨ ᱟᱨ 1000 ᱢᱤᱴᱟᱨ, 200 ᱢᱤᱴᱟᱨ, ᱯᱮᱭᱟ ᱤᱵᱷᱮᱱᱴ᱾ 1000 ᱢᱤᱴᱟᱨ, 500 ᱟᱨ ᱟᱨ 200 ᱢᱤᱴᱟᱨ᱾ 200 ᱢᱤᱴᱟᱨ᱾ ᱟᱯᱮ ᱚᱠᱟ ᱠᱚᱨᱮ ᱯᱮ ᱫᱟᱲᱮ ᱠᱟᱱᱟ? 500 ᱢᱤᱴᱟᱨ ᱟᱨ ᱦᱩᱭᱩᱜ ᱠᱟᱱᱟ 200 ᱢᱤᱴᱟᱨ ᱨᱮ ᱜᱳᱞᱰ ᱟᱹᱜᱩ ᱟᱠᱟᱫ ᱞᱮ᱾ ᱟᱪᱪᱷᱟ, ᱟᱪᱪᱷᱟ, ᱟᱪᱪᱷᱟ᱾ ᱚᱱᱟ ᱫᱚ ᱱᱮᱥᱱᱟᱞ ᱨᱮ? ᱱᱮᱥᱱᱟᱞ ᱨᱮ᱾ ᱵᱟᱦ᱾ ᱟᱪᱪᱷᱟ, ᱚᱱᱠᱟ ᱫᱚ ᱠᱟᱹᱴᱤᱡ ᱤᱧ ᱵᱟᱲᱟᱭ ᱦᱚᱪᱚ ᱵᱚᱱᱟ, ᱟᱢᱟᱜ ᱱᱚᱣᱟ ᱢᱟᱱᱮ ᱥᱟᱨᱤᱨᱤᱠ ᱯᱨᱚᱵᱞᱮᱢ ᱫᱚ ᱡᱟᱱᱟᱢ ᱠᱷᱚᱱᱟᱜ ᱥᱮ ᱤᱭᱟᱹ ᱠᱟᱛᱮ? ᱦᱮᱸ, ᱤᱧᱟᱹᱜ ᱫᱚ ᱡᱟᱱᱟᱢ ᱠᱷᱚᱱ ᱜᱮ ᱱᱚᱣᱟ ᱫᱚ᱾ ᱡᱟᱱᱟᱢ ᱠᱷᱚᱱ ᱜᱮ, ᱟᱪᱪᱷᱟ, ᱟᱪᱪᱷᱟ᱾ ᱟᱨ ᱱᱚᱣᱟ ᱥᱯᱳᱨᱴᱥ ᱨᱮ ᱫᱩᱞᱟᱹᱲ ᱪᱤᱠᱟᱹᱛᱮ ᱦᱮᱡ ᱮᱱᱟ? ᱢᱟᱱᱮ ᱪᱮᱫ ᱞᱮᱠᱟ ᱨᱮ? ᱫᱩᱞᱟᱹᱲ ᱫᱚ ᱦᱮᱡ ᱠᱟᱱᱟ ᱱᱤᱭᱟᱹ ᱯᱳᱥᱴ ᱨᱮ, ᱤᱧ ᱱᱤᱝᱠᱟᱹ ᱚᱵᱚᱥᱛᱟ ᱨᱮ ᱦᱮᱱᱟᱹᱧᱟ, ᱤᱧ ᱱᱚᱣᱟ ᱨᱮ ᱪᱟᱞᱟᱣ ᱞᱮᱱᱠᱷᱟᱱ ᱟᱨᱚ ᱵᱷᱟᱹᱜᱤ ᱵᱩᱡᱷᱟᱹᱣ ᱡᱮ ᱤᱧ ᱢᱚᱱᱮ ᱠᱷᱚᱡ ᱡᱮ ᱵᱟᱝ ᱵᱩᱡᱷᱟᱹᱣ ᱡᱮ ᱤᱧᱟᱹᱜ ᱱᱚᱝᱠᱟ ᱚᱵᱚᱥᱛᱟ ᱠᱟᱱ ᱛᱤᱧᱟ᱾ ᱟᱪᱪᱷᱟ, ᱟᱪᱪᱷᱟ, ᱢᱟᱱᱮ ᱢᱚᱱᱳᱵᱚᱞ ᱟᱨᱦᱚᱸ ᱵᱟᱹᱲᱛᱤ ᱠᱮᱴᱮᱡᱚᱜᱼᱟ, ᱵᱟᱝ? ᱦᱮᱸ᱾ ᱟᱹᱰᱤ ᱱᱟᱯᱟᱭ ᱡᱤᱱᱤᱥ, ᱟᱨ ᱥᱟᱹᱨᱤ ᱛᱮᱦᱚᱸ ᱟᱹᱰᱤ ᱜᱚᱨᱚᱵᱽ ᱨᱮᱱᱟᱜ ᱠᱟᱛᱷᱟ ᱜᱮ, ᱡᱮ ᱱᱚᱣᱟ ᱱᱚᱝᱠᱟᱱ ᱯᱚᱨᱤᱥᱛᱷᱤᱛᱤ ᱠᱟᱛᱮ ᱦᱚᱸ ᱥᱯᱳᱨᱴᱥ ᱨᱮ ᱱᱚᱝᱠᱟ ᱢᱟᱱᱮ ᱮᱣᱟᱨᱰ ᱧᱟᱢ, ᱥᱤᱨᱯᱟᱹ ᱧᱟᱢ ᱟᱹᱰᱤ ᱢᱟᱨᱟᱝ ᱠᱟᱛᱷᱟ ᱠᱟᱱᱟ᱾ ᱟᱪᱪᱷᱟ, ᱱᱚᱣᱟ ᱥᱯᱳᱨᱴᱥ, ᱚᱱᱟ ᱢᱟ ᱱᱮᱥᱱᱟᱞ ᱢᱟ ᱱᱤᱭᱟᱹ ᱫᱷᱟᱣ ᱯᱮ ᱫᱟᱲᱮᱭᱮᱱᱟ, ᱟᱨ ᱚᱱᱟ ᱢᱟᱲᱟᱝ ᱠᱚᱨᱮ ᱠᱚᱢᱯᱤᱴᱤᱥᱚᱱ ᱯᱮ ᱮᱢ ᱵᱟᱲᱟ ᱟᱠᱟᱫ ᱜᱮᱭᱟ? ᱱᱤᱭᱟᱹ ᱢᱟᱲᱟᱝ ᱨᱮ ᱦᱩᱭᱩᱜ ᱠᱟᱱᱟ, ᱯᱮᱨᱟ ᱠᱚᱫᱚ ᱵᱟᱠᱚ ᱠᱷᱮᱞ ᱠᱟᱜᱼᱟ ᱠᱚ, ᱢᱟᱱᱮ ᱯᱷᱟᱥᱴ ᱟᱞᱮ ᱜᱮ ᱯᱟᱨᱴᱤᱥᱤᱯᱮᱴ ᱮᱜᱼᱟ ᱞᱮ ᱯᱮᱨᱟ᱾ ᱢᱟᱱᱮ ᱱᱚᱣᱟ ᱥᱯᱳᱨᱴᱥ ᱨᱮ? ᱰᱨᱟᱜᱚᱱ ᱵᱳᱴ ᱨᱮ᱾ ᱰᱨᱟᱜᱚᱱ ᱵᱳᱴ ᱨᱮᱫᱚ᱾ ᱟᱪᱪᱷᱟ, ᱟᱫᱚ ᱮᱣᱟᱨᱰ ᱠᱚ ᱡᱟᱦᱟᱱᱟᱜ ᱠᱚ ᱧᱟᱢ ᱵᱟᱲᱟ ᱟᱠᱟᱱᱟ? ᱦᱚᱸ, ᱧᱟᱢ ᱵᱟᱲᱟ᱾ ᱚᱱᱟ ᱫᱚ ᱪᱮᱫ ᱨᱮ? ᱥᱤᱨᱯᱟᱹ᱾ ᱤᱧ ᱢᱟ ᱟᱜᱮ ᱮᱛᱷᱞᱮᱴᱤᱠᱥ ᱠᱚᱨᱟᱣ ᱛᱟᱦᱮᱸ ᱤᱧ, ᱚᱱᱟ ᱠᱚᱨᱮ ᱜᱮ ᱧᱟᱢ ᱦᱩᱭ ᱠᱟᱱᱟ᱾ ᱟᱪᱪᱷᱟ, ᱟᱪᱪᱷᱟ, ᱮᱛᱷᱞᱮᱴᱤᱠᱥ ᱦᱚᱸ ᱢᱟᱲᱟᱝ ᱠᱷᱚᱱᱟᱜ ᱠᱚᱨᱟᱜ ᱠᱟᱱ ᱛᱟᱦᱮᱸᱫ? ᱦᱮᱸ᱾ ᱮᱛᱷᱞᱮᱴᱤᱠᱥ ᱠᱚᱨᱮ ᱫᱚ ᱪᱮᱫ ᱪᱮᱫ ᱠᱚ? ᱫᱟᱹᱲ ᱠᱚ? ᱫᱟᱹᱲ ᱠᱚ, ᱦᱟᱭ ᱡᱟᱢᱯ ᱠᱚ, ᱰᱤᱥᱠᱟᱥ ᱪᱟᱯᱟᱫ ᱠᱚ᱾ ᱚᱱᱟ ᱠᱚᱫᱚ ᱧᱟᱢ ᱟᱠᱟᱱᱟ᱾ ᱚᱱᱟ ᱚᱠᱟ ᱞᱮᱵᱮᱞ ᱨᱮ? ᱦᱮᱸ, ᱱᱮᱥᱱᱟᱞ ᱞᱮᱵᱮᱞ ᱨᱮ᱾ ᱱᱮᱥᱱᱟᱞ ᱞᱮᱵᱮᱞ ᱨᱮᱜᱮ᱾ ᱦᱮᱸ᱾ ᱛᱟᱦᱞᱮ ᱥᱯᱳᱨᱴᱥ ᱨᱮᱱᱟᱜ ᱫᱚ ᱟᱹᱰᱤ ᱫᱤᱱ ᱠᱷᱚᱱᱟᱜ ᱜᱮ ᱡᱩᱲᱟᱹᱣ ᱫᱚ ᱢᱮᱱᱟᱜᱼᱟ᱾ ᱦᱮᱸ᱾ ᱟᱨ ᱱᱚᱣᱟ ᱰᱨᱟᱜᱚᱱ ᱵᱳᱴ ᱨᱮᱫᱚ ᱱᱚᱜᱼᱚᱭ ᱱᱟᱦᱟᱜ ᱨᱤᱥᱮᱱᱴ ᱦᱟᱸᱜ ᱪᱟᱞᱟᱣ ᱦᱩᱭᱩᱜ ᱠᱟᱱᱟ᱾ ᱦᱮᱸ᱾ ᱟᱪᱪᱷᱟ, ᱟᱨ ᱢᱤᱫᱴᱟᱝ ᱡᱤᱱᱤᱥ ᱵᱟᱲᱟᱭ ᱥᱟᱱᱟᱧ ᱠᱟᱱᱟ᱾ ᱟᱪᱪᱷᱟ, ᱟᱵᱚ ᱱᱚᱰᱮ ᱚᱲᱟᱜ ᱥᱮᱱ ᱨᱮᱢᱟ ᱱᱟᱦᱟᱜ ᱱᱟᱹᱭ ᱠᱚ, ᱵᱳᱴ ᱠᱚᱢᱟ ᱚᱱᱠᱟᱱ ᱯᱷᱮᱥᱤᱞᱤᱴᱤ ᱵᱟᱹᱱᱩᱜ ᱫᱚ, ᱯᱨᱮᱠᱴᱤᱥ ᱫᱚ ᱪᱮᱫ ᱞᱮᱠᱟ ᱦᱩᱭᱩᱜ ᱠᱟᱱ ᱛᱟᱦᱮᱸᱫ? ᱯᱨᱮᱠᱴᱤᱥ ᱫᱚ ᱮᱠᱪᱩᱭᱮᱞᱤ ᱤᱧ ᱫᱚ ᱚᱲᱟᱜ ᱨᱮᱜᱮ ᱠᱚᱨᱟᱣ ᱜᱤᱭᱟᱹᱧ᱾ ᱤᱱᱥᱴᱨᱩᱢᱮᱱᱴ ᱠᱚ ᱵᱟᱹᱱᱩᱜ ᱛᱤᱧᱟ, ᱠᱤᱱᱛᱩ ᱤᱧ ᱡᱚᱛᱚ ᱵᱮᱱᱟᱣ ᱠᱟᱛᱮ, ᱛᱤ ᱛᱮᱜᱮ ᱵᱮᱱᱟᱣ ᱠᱟᱛᱮ ᱤᱧ ᱜᱮ ᱚᱲᱟᱜ ᱨᱮᱜᱮ ᱯᱨᱮᱠᱴᱤᱥ ᱜᱤᱭᱟᱹᱧ᱾ ᱢᱟᱱᱮ ᱛᱤ ᱛᱮ ᱵᱮᱱᱟᱣ ᱠᱟᱛᱮ ᱢᱟᱱᱮ? ᱢᱟᱱᱮ ᱡᱮᱢᱚᱱ ᱯᱟᱭᱤᱯ ᱠᱚ, ᱛᱟᱨᱯᱚᱨᱮ ᱚᱱᱟ ᱪᱟᱢ, ᱨᱟᱵᱟᱨ ᱪᱟᱢ ᱠᱚᱛᱮ ᱥᱮᱰᱚ ᱡᱟᱹᱥᱛᱤ ᱠᱚᱨᱟᱭᱤᱧ, ᱡᱟᱛᱮ ᱯᱟᱣᱟᱨ ᱴᱤ ᱧᱟᱢᱤᱧ᱾ ᱚ, ᱜᱚᱦᱚᱲ ᱞᱟᱹᱜᱤᱫ ᱛᱮ, ᱚᱱᱟᱴᱟᱜ᱾ ᱟᱪᱪᱷᱟ, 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 ᱟᱪᱪᱷᱟ᱾ ᱚᱱᱟ ᱠᱚ ᱵᱮᱱᱟᱣ ᱠᱟᱛᱮ ᱚᱲᱟᱜ ᱨᱮᱜᱮ ᱯᱨᱮᱠᱴᱤᱥ ᱪᱟᱞᱟᱜ ᱠᱟᱱ ᱛᱟᱦᱮᱸᱫ᱾ ᱵᱟᱦ, ᱵᱟᱦ, ᱟᱹᱰᱤ ᱱᱟᱯᱟᱭ᱾ ᱟᱫᱚ ᱟᱪᱪᱷᱟ, ᱟᱫᱚ ᱱᱟᱦᱟᱜ ᱱᱚᱣᱟ ᱨᱮ ᱱᱚᱜᱼᱚᱭ ᱫᱟᱲᱮ ᱯᱚᱨᱮ ᱢᱟ ᱱᱚᱜᱼᱚᱭ ᱟᱸᱡᱚᱢᱮᱱᱟ ᱡᱮ ᱛᱷᱟᱭᱞᱮᱱᱰ ᱪᱟᱞᱟᱣ ᱦᱩᱭᱩᱜ ᱠᱟᱱᱟ, ᱰᱮᱴ ᱦᱚᱸ ᱵᱟᱰᱟᱭᱮᱱᱟ, ᱰᱮᱴ ᱦᱩᱭᱩᱜ ᱠᱟᱱᱟ ᱚᱱᱮ 4/8/2023 ᱨᱮ ᱥᱮᱱ ᱦᱩᱭᱩᱜᱼᱟ, ᱨᱩᱣᱟᱹᱲ ᱦᱩᱭᱩᱜ ᱠᱟᱱᱟ ᱯᱟᱞᱮ 15, 15/8/2023᱾ ᱦᱳᱭ, 8, ᱢᱟᱱᱮ ᱦᱩᱭᱩᱜ ᱠᱟᱱᱟ 15 ᱟᱜᱚᱥᱴ ᱛᱮ ᱨᱩᱣᱟᱹᱲ ᱦᱤᱡᱩᱜ ᱠᱟᱱᱟ ᱯᱮ᱾ ᱟᱯᱮᱭᱤᱡ ᱫᱚ ᱠᱳᱪ ᱠᱚ ᱥᱮ ᱚᱠᱚᱭ ᱠᱚ ᱠᱟᱱᱟ ᱠᱚ, ᱪᱮᱫ ᱞᱮᱠᱟ ᱚᱱᱟ ᱵᱮᱯᱟᱨᱴᱟᱜ? ᱠᱳᱪ ᱫᱚ ᱦᱩᱭᱩᱜ ᱠᱟᱱᱟᱭ ᱳᱭᱮᱥᱴ ᱵᱮᱝᱜᱚᱞ ᱨᱤᱱᱤᱡ ᱥᱟᱠᱤᱞ ᱥᱮᱨ ᱠᱟᱱᱟᱭ᱾ ᱟᱪᱪᱷᱟ, ᱟᱪᱪᱷᱟ᱾ ᱴᱨᱮᱱᱤᱝ ᱫᱚ ᱚᱠᱟ ᱠᱚᱨᱮ ᱦᱩᱭᱩᱜᱼᱟ ᱛᱟᱦᱚᱞᱮ ᱫᱚ? ᱴᱨᱮᱱᱤᱝ ᱫᱚ ᱤᱠᱳ ᱯᱟᱨᱠ ᱦᱮᱱᱟᱜᱼᱟ ᱠᱳᱞᱠᱟᱛᱟ, ᱟᱪᱪᱷᱟ᱾ ᱚᱱᱟ ᱞᱮᱠ ᱨᱮ, ᱚᱱᱟ ᱨᱮᱜᱮ ᱴᱨᱮᱱᱤᱝ ᱠᱚ ᱦᱩᱭᱩᱜ ᱜᱮᱭᱟ᱾ ᱴᱨᱮᱱᱤᱝ ᱠᱚ ᱦᱩᱭᱩᱜ ᱜᱮ ᱛᱟᱯᱮ, ᱟᱫᱚ ᱩᱱ ᱥᱚᱢᱚᱭ ᱫᱚ ᱥᱮᱱᱚᱜ ᱦᱩᱭᱩᱜᱼᱟ ᱚᱸᱰᱮ᱾ ᱦᱮᱸ᱾ ᱦᱳᱭ, ᱟᱫᱚ ᱚᱱᱟᱜᱮ, ᱱᱚᱜᱼᱚᱭ ᱱᱟᱦᱟᱜ ᱥᱟᱢᱟᱝ ᱨᱮ ᱤᱭᱟᱹ ᱯᱮ ᱪᱟᱞᱟᱜ ᱠᱟᱱᱟ, ᱛᱷᱟᱭᱞᱮᱱᱰ, ᱯᱨᱚᱵᱞᱮᱢ ᱫᱚ ᱚᱠᱚᱭ ᱠᱳᱪ ᱮ ᱞᱟᱹᱭ ᱟᱯᱮ ᱠᱟᱱᱟ ᱡᱮ ᱱᱚᱝᱠᱟ ᱱᱚᱝᱠᱟ ᱥᱯᱚᱱᱥᱟᱨ ᱨᱮᱭᱟᱜ ᱠᱟᱛᱷᱟ? ᱮᱠᱪᱩᱭᱮᱞᱤ ᱟᱞᱮᱭᱤᱡ ᱴᱤᱢ ᱞᱤᱰᱟᱨ ᱚᱠᱚᱭ ᱦᱮᱱᱟᱭᱟᱭ, ᱜᱟᱡᱤ, ᱩᱱᱤᱜᱮ ᱠᱟᱹᱴᱤᱡ ᱢᱮᱛᱟ ᱠᱮᱫ ᱞᱮᱭᱟᱭ ᱡᱮ ᱥᱯᱚᱱᱥᱟᱨ ᱫᱚ ᱱᱤᱡᱮ ᱱᱤᱡᱮᱭᱟᱜ ᱜᱮ ᱤᱭᱟᱹ ᱦᱩᱭᱩᱜᱼᱟ, ᱟᱨ ᱥᱮᱨ ᱥᱟᱞᱟᱜ ᱞᱮ ᱠᱚᱱᱴᱟᱠᱴ ᱠᱮᱜᱼᱟ ᱞᱮ, ᱥᱮᱨ ᱟᱞᱮ ᱰᱟᱭᱨᱮᱠᱴ ᱢᱮᱛᱟ ᱞᱮ, ᱟᱯᱮ ᱴᱤᱢ ᱞᱤᱰᱟᱨ ᱥᱟᱞᱟᱜ ᱨᱚᱯᱚᱲ ᱯᱮ, ᱟᱞᱮ ᱩᱱᱤ ᱡᱚᱛᱚ ᱜᱮ ᱢᱮᱛᱟ ᱠᱟᱫᱮᱭᱟ᱾ ᱚᱠᱚᱭᱟᱜ ᱮᱢ ᱫᱟᱲᱮᱭᱟᱜ ᱠᱟᱱ ᱠᱷᱟᱱᱮ ᱪᱟᱞᱟᱜ ᱠᱟᱱᱟ, ᱟᱨ ᱡᱩᱫᱤ ᱵᱟᱭ ᱮᱢ ᱫᱟᱲᱮᱭᱟᱜ ᱠᱷᱟᱱ ᱪᱟᱞᱟᱣ ᱵᱟᱝ ᱜᱟᱱᱚᱜ ᱛᱟᱭᱟ᱾ ᱵᱟᱝ ᱜᱟᱱᱚᱜ ᱛᱟᱭᱟ᱾ ᱟᱪᱪᱷᱟ, ᱟᱪᱪᱷᱟ᱾ ᱡᱩᱫᱤ ᱫᱷᱚᱨᱚ ᱟᱢ ᱵᱟᱢ ᱪᱟᱞᱟᱣ ᱫᱟᱲᱮᱭᱟᱜ ᱠᱟᱱ, ᱛᱟᱦᱚᱞᱮ ᱟᱯᱮ ᱴᱤᱢ ᱨᱮ ᱛᱚ ᱚᱵᱷᱟᱵᱚᱜ ᱠᱟᱱᱟ᱾ ᱚᱵᱷᱟᱵ, ᱚᱸᱰᱮ ᱫᱤᱞᱞᱤ ᱠᱷᱚᱱ ᱚᱞᱨᱮᱰᱤ ᱩᱱᱠᱩ ᱥᱮᱠᱮᱱᱰ ᱠᱟᱱᱟ ᱠᱚ, ᱫᱚ ᱟᱞᱮᱭᱟᱜ ᱯᱚᱫᱚᱠ ᱥᱮᱠᱮᱱᱰ ᱧᱟᱢ ᱠᱟᱜ ᱠᱚ᱾ ᱩᱱᱠᱩ ᱠᱚ ᱧᱟᱢᱟ ᱚᱯᱚᱨᱪᱩᱱᱤᱴᱤ᱾ ᱩᱱᱠᱩ ᱧᱟᱢ ᱫᱚ ᱛᱩᱨᱩᱭ ᱜᱚᱴᱟᱝ ᱜᱤᱫᱽᱨᱟᱹ ᱦᱤᱡᱩᱜ ᱠᱟᱱ ᱜᱮᱭᱟ ᱠᱚ ᱩᱱᱠᱩ ᱫᱚ᱾ ᱩᱱᱠᱩ ᱫᱚᱠᱚ ᱥᱮᱱᱚᱜ ᱠᱟᱱ ᱜᱮᱭᱟ? ᱦᱮᱸ, ᱩᱱᱠᱩ ᱫᱚ ᱠᱚᱱᱯᱷᱟᱨᱢ ᱛᱟᱠᱚ ᱯᱩᱨᱟᱹ ᱛᱩᱨᱩᱭ ᱟᱯᱮ ᱜᱚᱴᱟᱝ᱾ ᱴᱤᱢ ᱨᱮᱫᱚ ᱛᱤᱱᱟᱹᱜ ᱢᱮᱱᱟᱜ ᱯᱮᱭᱟ? ᱟᱞᱮ ᱫᱚ ᱳᱭᱮᱥᱴ ᱵᱮᱝᱜᱚᱞ ᱨᱮ 10ᱴᱤ ᱜᱤᱫᱽᱨᱟᱹ ᱦᱮᱱᱟᱜ ᱞᱮᱭᱟ ᱟᱨ ᱦᱟᱱᱠᱩ ᱪᱷᱚ ᱡᱚᱱ᱾ ᱢᱟᱱᱮ 16 ᱡᱚᱱ ᱴᱳᱴᱟᱞ᱾ ᱚ, 16 ᱡᱚᱱ ᱯᱮ ᱪᱟᱞᱟᱜ ᱠᱟᱱᱟ ᱛᱷᱟᱭᱞᱮᱱᱰ? ᱦᱮᱸ᱾ ᱛᱟᱦᱚᱞᱮ 16 ᱡᱚᱱ ᱨᱮ ᱫᱷᱚᱨᱚ ᱟᱢ ᱥᱮ ᱵᱟᱝᱠᱷᱟᱱ ᱵᱟᱨ ᱦᱚᱲ ᱜᱤᱫᱽᱨᱟᱹ ᱜᱟᱱ ᱡᱩᱫᱤ ᱵᱟᱹᱠᱤᱱ ᱥᱮᱱ ᱫᱟᱲᱮᱭᱟᱜ ᱠᱷᱟᱱ? ᱛᱟᱣ ᱪᱟᱞᱟᱣ ᱫᱟᱲᱮᱭᱟᱜᱼᱟ ᱠᱚ᱾ ᱚᱸᱰᱮ ᱠᱷᱚᱱᱟᱜ ᱜᱮ ᱴᱤᱢ ᱠᱚ ᱵᱮᱱᱟᱣᱟ ᱟᱨᱠᱤ᱾ ᱟᱪᱪᱷᱟ, ᱟᱪᱪᱷᱟ, ᱟᱪᱪᱷᱟ᱾ ᱟᱫᱚ ᱚᱱᱟᱜᱮ ᱢᱮᱱ ᱵᱟᱲᱟᱭ ᱛᱮᱭᱟᱜ ᱫᱚ ᱱᱚᱣᱟ ᱠᱟᱱᱟ ᱡᱮ ᱱᱚᱜᱼᱚᱭ ᱠᱚ ᱥᱮᱱᱚᱜ ᱠᱟᱱᱟ, ᱱᱤᱡᱮᱨ ᱱᱤᱡᱮᱨᱟᱜ ᱥᱯᱚᱱᱥᱟᱨ ᱡᱚᱜᱟᱲ ᱠᱚ ᱢᱮᱱ ᱟᱠᱟᱫ ᱠᱚᱣᱟ᱾ ᱟᱫᱚ ᱟᱵᱚ ᱦᱚᱲ ᱜᱤᱫᱽᱨᱟᱹ ᱢᱟ ᱵᱟᱰᱟᱭ ᱜᱮᱭᱟᱵᱚᱱ ᱪᱮᱫ ᱚᱠᱟ ᱥᱮᱫ ᱛᱮ ᱜᱚᱲᱚ ᱚᱠᱚᱭ ᱮᱢᱟᱢᱟ, ᱚᱱᱟ ᱢᱩᱥᱠᱤᱞ ᱠᱟᱛᱷᱟ᱾ ᱡᱟᱦᱟᱸ ᱠᱷᱟᱹᱛᱤᱨ ᱱᱚᱣᱟ ᱵᱷᱤᱰᱤᱭᱳ ᱛᱟᱞᱟ ᱛᱮᱦᱚᱸ ᱵᱟᱰᱟᱭ ᱦᱚᱪᱚ ᱦᱩᱭᱩᱜ ᱠᱟᱱᱟ᱾ ᱡᱟᱦᱟᱸᱭ ᱠᱚ ᱡᱩᱫᱤ ᱥᱯᱳᱨᱴᱥ ᱵᱚᱱ ᱫᱩᱞᱟᱹᱲᱟᱜᱼᱟ ᱥᱮ ᱵᱟᱝᱠᱷᱟᱱ ᱟᱵᱚ ᱥᱟᱱᱛᱟᱲᱟᱜ ᱢᱟᱱᱮ ᱢᱤᱫᱴᱮᱱ ᱜᱤᱫᱽᱨᱟᱹᱭ ᱪᱟᱞᱟᱜ ᱠᱟᱱᱟ ᱵᱟᱨᱦᱮ, ᱚᱱᱟ ᱞᱮᱠᱟᱛᱮ ᱡᱩᱫᱤ ᱵᱚᱱ ᱢᱚᱱᱮᱭᱟ ᱡᱮ ᱵᱟᱝᱟ, ᱠᱤᱪᱷᱩ ᱜᱟᱱ ᱮᱢ ᱜᱚᱲᱚ ᱨᱮᱱᱟᱜ ᱞᱟᱹᱠᱛᱤ ᱢᱮᱱᱟᱜᱼᱟ, ᱛᱟᱦᱚᱞᱮ ᱠᱷᱟᱱ ᱫᱚ ᱟᱡ ᱥᱟᱞᱟᱜ ᱨᱚᱯᱚᱲ ᱫᱟᱲᱮᱭᱟᱜᱼᱟ ᱵᱚᱱ᱾ ᱰᱤᱥᱠᱨᱤᱯᱥᱚᱱ ᱵᱚᱠᱥ ᱨᱮ ᱟᱡᱟᱜ ᱯᱷᱳᱱ ᱱᱟᱢᱵᱟᱨ ᱛᱟᱦᱮᱱᱟ ᱟᱨ ᱥᱟᱶᱛᱮ ᱟᱡᱟᱜ ᱮᱠᱟᱣᱩᱱᱴ ᱱᱟᱢᱵᱟᱨ ᱠᱚᱦᱚᱸ ᱛᱟᱦᱮᱱᱟ᱾ ᱟᱡ ᱥᱟᱞᱟᱜ ᱨᱚᱯᱚᱲ ᱜᱚᱴᱟ ᱠᱟᱛᱮ ᱜᱮ, ᱵᱩᱡᱷᱟᱹᱣ ᱠᱟᱛᱮ, ᱪᱮᱫ ᱞᱮᱠᱟ ᱛᱤᱱᱟᱹᱜ ᱞᱟᱜᱟᱜ ᱠᱟᱱᱟ, ᱚᱱᱠᱟ ᱢᱟ ᱱᱟᱦᱟᱜ ᱱᱟᱥᱮᱱᱟᱜ ᱞᱤᱧ ᱨᱚᱯᱚᱲᱮᱱᱟ᱾ ᱨᱚᱯᱚᱲ ᱨᱚᱯᱚᱲ ᱯᱟᱞᱮ ᱤᱱᱠᱟᱹ 95-1 ᱞᱟᱠᱷ ᱞᱮᱠᱟ ᱞᱟᱜᱟᱜ ᱠᱟᱱᱟ ᱯᱟᱞᱮᱱ ᱠᱷᱚᱨᱚᱪ, ᱪᱮᱫ ᱪᱚᱝ ᱪᱟᱞᱟᱜ ᱦᱤᱡᱩᱜ, ᱵᱟᱝ? ᱪᱟᱞᱟᱜ ᱦᱤᱡᱩᱜ ᱛᱟᱦᱮᱸ ᱡᱚᱛᱚ᱾ ᱟᱨ ᱤᱭᱟᱹ ᱠᱚᱫᱚ ᱦᱩᱭ ᱠᱟᱱ ᱛᱟᱯᱮ, ᱯᱟᱥᱯᱳᱨᱴ ᱠᱚᱫᱚ ᱦᱩᱭ ᱠᱟᱱ ᱛᱟᱯᱮ? ᱯᱟᱥᱯᱳᱨᱴ ᱠᱚᱫᱚ ᱦᱩᱭ ᱠᱟᱱᱟ᱾ ᱟᱪᱪᱷᱟ, ᱟᱪᱪᱷᱟ᱾ ᱟᱫᱚ ᱚᱱᱟᱜᱮ ᱢᱟ ᱮᱱᱠᱷᱟᱱ ᱡᱟᱦᱟᱸᱭ ᱡᱟᱦᱟᱸ ᱞᱮᱠᱟ ᱵᱚᱱ ᱫᱟᱲᱮᱭᱟᱜᱼᱟ, ᱜᱚᱲᱚ ᱮᱢ ᱨᱮᱱᱟᱜ ᱤᱪᱪᱷᱟᱹ ᱵᱚᱱ ᱢᱚᱱᱮ ᱠᱷᱟᱱ ᱜᱚᱲᱚ ᱮᱢᱟ ᱵᱚᱱ ᱟᱨ ᱥᱮᱱ ᱫᱟᱲᱮᱭᱟᱜ ᱛᱟᱵᱚᱱ ᱢᱟᱭ ᱟᱵᱚ ᱢᱤᱫ ᱵᱚᱭᱦᱟ᱾ ᱟᱨ ᱡᱟᱠ ᱜᱮ ᱥᱟᱫᱷᱤᱱᱚᱛᱟ ᱞᱮᱠᱟᱱ ᱫᱤᱵᱚᱥ ᱨᱮᱵᱚ ᱨᱩᱣᱟᱹᱲ ᱠᱟᱱᱟ, ᱡᱟᱛᱮ ᱵᱷᱟᱹᱜᱤ ᱠᱷᱚᱵᱚᱨ ᱦᱤᱡᱩᱜ ᱠᱷᱟᱱ ᱢᱟ ᱟᱨᱦᱚᱸ ᱵᱷᱟᱹᱜᱤ, ᱟᱨᱦᱚᱸ ᱨᱟᱹᱥᱠᱟᱹ ᱨᱮᱱᱟᱜ ᱠᱟᱛᱷᱟ ᱦᱩᱭᱩᱜᱼᱟ᱾ ᱦᱮᱸ, ᱢᱟ ᱚᱱᱟᱜᱮ ᱞᱟᱹᱭ ᱛᱟᱦᱮᱸᱭᱮᱱᱟ᱾ ᱡᱟᱦᱟᱸᱭ ᱡᱟᱦᱟᱸ ᱛᱤᱱᱟᱹᱜ ᱵᱚᱱ ᱫᱟᱲᱮᱭᱟᱜᱼᱟ, ᱮᱠᱟᱣᱩᱱᱴ ᱰᱤᱴᱮᱞᱥ ᱫᱚ ᱰᱤᱥᱠᱨᱤᱯᱥᱚᱱ ᱵᱚᱠᱥ ᱨᱮ ᱚᱞ ᱛᱟᱦᱮᱱ ᱠᱟᱱᱟ, ᱟᱨ ᱵᱟᱝᱠᱷᱟᱱ ᱚᱱᱮᱧ ᱞᱟᱹᱭ ᱠᱮᱫ, ᱟᱡ ᱥᱟᱞᱟᱜ ᱢᱟᱲᱟᱝ ᱨᱚᱯᱚᱲ ᱠᱚᱱᱯᱷᱟᱨᱢ ᱫᱟᱲᱮᱭᱟᱜᱼᱟ ᱵᱚᱱ, ᱦᱚᱭᱛᱳ ᱢᱚᱱᱮᱭᱟᱵᱚᱱ ᱚᱠᱟ ᱠᱚᱨᱮ ᱪᱟᱞᱟᱜ ᱠᱟᱱᱟ ᱥᱮ ᱵᱷᱩᱞ ᱡᱟᱭᱜᱟ ᱠᱚᱨᱮ ᱪᱟᱞᱟᱜ ᱠᱟᱱᱟ, ᱚᱱᱟ ᱠᱷᱟᱹᱛᱤᱨ ᱛᱮ ᱯᱷᱳᱱ ᱱᱟᱢᱵᱟᱨ ᱛᱟᱦᱮᱱ ᱠᱟᱱᱟ, ᱚᱱᱟ ᱯᱷᱳᱱ ᱛᱮ ᱟᱡ ᱥᱟᱞᱟᱜ ᱨᱚᱯᱚᱲ ᱛᱟᱵᱚᱱ ᱯᱮ᱾ ᱨᱚᱯᱚᱲ ᱠᱟᱛᱮ ᱪᱮᱫ ᱞᱮᱠᱟ ᱪᱮᱫ ᱞᱟᱜᱟᱜ ᱠᱟᱱ ᱛᱟᱭᱟ, ᱛᱤᱱᱟᱹᱜ ᱠᱷᱟᱱ ᱦᱩᱭᱩᱜ ᱠᱟᱱᱟ ᱥᱮ ᱵᱟᱝᱟ, ᱚᱱᱟ ᱦᱚᱸ ᱧᱮᱞ ᱨᱮᱭᱟᱜ ᱡᱤᱱᱤᱥ, ᱚᱱᱠᱟ ᱠᱟᱛᱮ ᱜᱚᱴᱟ ᱠᱟᱛᱮ ᱜᱮ ᱵᱚᱱ ᱵᱷᱮᱡᱟᱭ ᱢᱟ ᱥᱮ ᱮᱢ ᱢᱟᱵᱚᱱ᱾ ᱥᱟᱱᱟᱢ ᱠᱚᱴᱷᱮᱱ ᱞᱟᱹᱭ ᱛᱟᱦᱮᱸᱭᱮᱱᱟ᱾ ᱱᱚᱣᱟ ᱵᱷᱤᱰᱤᱭᱳ ᱛᱟᱞᱟᱛᱮ ᱪᱟᱞᱟᱜ ᱠᱟᱱ ᱛᱟᱵᱚᱱ ᱠᱷᱟᱱᱮᱢ, ᱠᱚᱝᱜᱨᱟᱪᱩᱞᱮᱥᱚᱱ ᱛᱟᱦᱮᱸᱭᱮᱱᱟ ᱥᱟᱱᱟᱢ ᱯᱟᱦᱴᱟ ᱠᱷᱚᱱᱟᱜ ᱦᱚᱸ, ᱤᱧ ᱯᱟᱦᱴᱟ ᱠᱷᱚᱱᱟᱜ ᱦᱚᱸ, ᱡᱟᱛᱮ ᱵᱮᱥ ᱴᱷᱤᱠ ᱟᱨᱦᱚᱸ ᱡᱷᱚᱛᱚ ᱦᱚᱲᱟᱜ, ᱠᱤᱝᱵᱟ ᱵᱷᱟᱨᱚᱛ ᱫᱤᱥᱚᱢ ᱞᱮᱠᱟ ᱛᱮᱦᱚᱸ ᱯᱮ ᱪᱟᱞᱟᱜ ᱠᱟᱱ ᱜᱮ, ᱥᱟᱶᱛᱮ ᱟᱵᱚ ᱥᱟᱱᱛᱟᱲᱟᱜ ᱥᱮᱱ ᱛᱮᱦᱚᱸ ᱡᱤᱛᱠᱟᱹᱨ ᱟᱹᱜᱩ ᱠᱟᱛᱮ ᱯᱮ ᱦᱤᱡᱩᱜᱼᱟ ᱢᱮᱱᱛᱮ ᱟᱸᱥ ᱛᱟᱦᱮᱱ ᱠᱟᱱᱟ᱾